ᱢᱤᱫ ᱠᱟᱛᱷᱟ ᱠᱷᱟᱹᱛᱤᱨ ᱢᱤᱫ ᱫᱤᱱ ᱦᱤᱞᱳᱜ ᱟᱹᱰᱤ ᱡᱳᱨᱤᱧ ᱨᱟᱜ ᱠᱮᱜᱼᱟ᱾ ᱢᱚᱱᱮ ᱢᱚᱱᱮᱛᱮ ᱪᱟᱸᱫᱚ ᱵᱚᱸᱜᱟᱧ ᱠᱩᱞᱤ ᱠᱮᱫᱮᱭᱟ, "ᱪᱮᱫᱟᱜ ᱪᱟᱸᱫᱚ ᱵᱚᱸᱜᱟ, ᱪᱮᱫᱟᱜ ᱤᱧ ᱥᱟᱶ ᱫᱚ ᱪᱮᱫᱟᱜ ᱱᱚᱝᱠᱟ ᱞᱮᱛᱟᱲ ᱦᱩᱭᱩᱜ ᱠᱟᱱᱟ? ᱢᱤᱫᱴᱟᱝ ᱤᱧ ᱥᱟᱦᱟᱣ ᱜᱚᱫᱮᱜᱼᱟ ᱥᱮ ᱵᱟᱝᱟ, ᱟᱨ ᱢᱤᱫᱴᱟᱝ ᱫᱩᱠ ᱢᱮᱫ ᱥᱟᱢᱟᱝ ᱨᱮ ᱡᱷᱟᱞᱠᱟᱣᱟᱹᱧ ᱠᱟᱱᱟ ᱟᱨ ᱢᱚᱱᱮ ᱜᱟᱹᱦᱤᱨ ᱨᱮ ᱥᱟᱨᱥᱟᱣᱟᱹᱧ ᱠᱟᱱᱟ᱾ ᱪᱮᱫᱟᱜ ᱱᱚᱝᱠᱟ ᱫᱚ ᱦᱩᱭᱩᱜ ᱠᱟᱱᱟ ᱤᱧ ᱥᱟᱶ?" ᱩᱱ ᱡᱚᱦᱚᱜ ᱤᱧᱟᱹᱜ ᱚᱱᱛᱚᱨ ᱟᱲᱟᱝ ᱨᱩᱯ ᱨᱮ ᱪᱟᱸᱫᱚ ᱵᱚᱸᱜᱟ ᱛᱮᱞᱟᱭ ᱨᱩᱣᱟᱹᱲ ᱟᱹᱫᱤᱧᱟ, "ᱤᱧ ᱫᱚ ᱱᱟᱯᱟᱭ ᱦᱚᱲᱟᱜ ᱵᱤᱱᱤᱰ ᱜᱤᱧ ᱦᱟᱛᱟᱣᱟ, ᱤᱠᱷᱟᱹᱱ ᱡᱟᱦᱟᱸᱭᱟᱜ ᱵᱤᱱᱤᱰ ᱤᱧ ᱦᱟᱛᱟᱣᱟ, ᱩᱱᱠᱩ ᱫᱚ ᱛᱤᱥ ᱦᱚᱸ ᱮᱠᱞᱟ ᱵᱟᱹᱧ ᱵᱟᱹᱜᱤᱭᱟᱠᱚᱣᱟ᱾ ᱟᱨ ᱵᱟᱹᱲᱤᱡ ᱦᱚᱲ ᱫᱚ ᱥᱟᱱᱟᱢᱟᱜ ᱥᱩᱠ ᱛᱤᱧ ᱯᱩᱨᱩᱱ ᱠᱟᱠᱚ ᱠᱟᱱ ᱨᱮᱦᱚᱸ, ᱤᱠᱷᱟᱹᱱ ᱩᱱᱠᱩ ᱥᱟᱶ ᱫᱚ ᱤᱧ ᱛᱤᱥ ᱦᱚᱸ ᱵᱟᱹᱧ ᱛᱟᱦᱮᱱ ᱠᱟᱱᱟ᱾ ᱟᱢ ᱠᱟᱹᱢᱤ ᱠᱟᱱᱟᱢ ᱚᱱᱟ ᱡᱟᱦᱟᱸ ᱫᱚ ᱟᱢ ᱠᱟᱹᱢᱤ ᱥᱟᱱᱟᱢ ᱠᱟᱱᱟ, ᱤᱠᱷᱟᱹᱱ ᱦᱩᱭᱩᱜ ᱠᱟᱱᱟ ᱚᱱᱟ ᱡᱟᱦᱟᱸ ᱫᱚ ᱤᱧᱤᱧ ᱠᱷᱚᱡᱚᱜ ᱠᱟᱱᱟ᱾ ᱟᱢ ᱠᱟᱹᱢᱤ ᱢᱮ ᱚᱱᱟ ᱡᱟᱦᱟᱸ ᱫᱚ ᱤᱧᱤᱧ ᱠᱷᱚᱡᱚᱜ ᱠᱟᱱᱟ, ᱤᱱᱟᱹ ᱛᱟᱭᱚᱢ ᱦᱩᱭᱩᱜᱼᱟ ᱚᱱᱟ ᱡᱟᱦᱟᱸ ᱫᱚ ᱟᱢᱮᱢ ᱠᱷᱚᱡᱚᱜ ᱠᱟᱱᱟ᱾ ᱟᱢ ᱪᱮᱛᱟᱱ ᱨᱮ ᱯᱟᱹᱛᱭᱟᱹᱣ ᱫᱚᱦᱚᱭ ᱫᱚ ᱟᱢ ᱞᱟᱹᱜᱤᱫ ᱛᱮ ᱟᱢᱟᱜ ᱫᱟᱲᱮ ᱠᱟᱱᱟ᱾ ᱟᱢ ᱪᱮᱛᱟᱱ ᱨᱮ ᱯᱟᱹᱛᱭᱟᱹᱣ ᱵᱟᱝ ᱫᱚᱦᱚ ᱠᱟᱛᱮ ᱮᱴᱟᱜ ᱦᱚᱲ ᱪᱮᱛᱟᱱ ᱨᱮ ᱯᱟᱹᱛᱭᱟᱹᱣ ᱫᱚᱦᱚᱭ ᱫᱚ ᱟᱢᱟᱜ ᱢᱚᱱᱮ ᱨᱮᱱᱟᱜ ᱢᱤᱫ ᱟᱹᱰᱤ ᱢᱟᱨᱟᱝ ᱞᱤᱪᱟᱹᱲ ᱠᱟᱱᱟ᱾ ᱟᱢ ᱛᱤᱥ ᱱᱟᱯᱟᱭᱮᱢ ᱠᱟᱹᱢᱤ ᱞᱮᱜᱼᱟ, ᱚᱱᱟ ᱫᱚ ᱚᱠᱚᱭ ᱦᱚᱸ ᱵᱟᱝ ᱠᱚ ᱩᱭᱦᱟᱹᱨ ᱫᱚᱦᱚᱭᱟ, ᱤᱠᱷᱟᱹᱱ ᱟᱢ ᱛᱤᱥᱮᱢ ᱵᱟᱹᱲᱤᱡ ᱟᱠᱟᱜᱼᱟ, ᱚᱱᱟ ᱫᱚ ᱡᱚᱛᱚ ᱦᱚᱲ ᱠᱚ ᱩᱭᱦᱟᱹᱨ ᱫᱚᱦᱚ ᱠᱟᱜᱼᱟ᱾ ᱤᱧ ᱫᱚ ᱚᱠᱚᱭᱟᱜ ᱠᱚᱯᱟᱲ ᱦᱚᱸ ᱵᱟᱹᱧ ᱵᱮᱱᱟᱣᱟ, ᱟᱨ ᱵᱟᱝ ᱚᱠᱚᱭᱟᱜ ᱠᱚᱨᱚᱢ ᱠᱚᱯᱟᱲ ᱞᱮᱠᱟᱛᱮ ᱚᱨᱡᱚᱧ ᱮᱢᱟ ᱟᱠᱚ ᱠᱟᱱᱟ᱾ ᱡᱟᱦᱟᱸᱭ ᱡᱟᱦᱟᱸ ᱞᱮᱠᱟ ᱠᱚ ᱠᱟᱹᱢᱤ ᱡᱚᱝ ᱠᱟᱱᱟ, ᱚᱱᱠᱟ ᱜᱮ ᱠᱩᱲᱟᱹᱭ ᱦᱚᱸᱠᱚ ᱟᱛᱟᱝ ᱡᱚᱝ ᱠᱟᱱᱟ᱾ ᱤᱧ ᱫᱚ ᱡᱚᱛᱚ ᱡᱤᱵᱽ ᱜᱮ ᱢᱤᱫ ᱞᱮᱠᱟ ᱜᱤᱧ ᱧᱮᱞ ᱠᱚᱣᱟ, ᱚᱠᱚᱭ ᱦᱚᱸ ᱵᱟᱹᱲᱛᱤ ᱥᱮ ᱠᱚᱢ ᱫᱚ ᱵᱟᱹᱧ ᱫᱩᱞᱟᱹᱲ ᱠᱚᱣᱟ᱾ ᱦᱚᱸ, ᱤᱠᱷᱟᱹᱱ ᱡᱟᱦᱟᱸᱭ ᱤᱧ ᱠᱚ ᱫᱩᱞᱟᱹᱲᱤᱧᱟ, ᱩᱱᱠᱩ ᱫᱚ ᱤᱧᱟᱹᱜ ᱚᱱᱛᱚᱨ ᱨᱮᱠᱚ ᱛᱟᱦᱮᱱᱟ ᱟᱨ ᱤᱧ ᱩᱱᱠᱩ ᱫᱚᱧ ᱧᱮᱞ ᱡᱚᱛᱚᱱ ᱠᱚᱜᱮᱭᱟ᱾ ᱟᱢᱟᱜ ᱫᱚ ᱪᱮᱫ ᱠᱷᱤᱛᱤᱭᱮᱱᱟ, ᱡᱟᱦᱟᱸ ᱠᱷᱟᱹᱛᱤᱨᱮᱢ ᱨᱟᱜᱮᱜᱼᱟ? ᱟᱢ ᱫᱚ ᱪᱮᱫ ᱟᱹᱜᱩ ᱠᱟᱛᱮᱢ ᱦᱮᱡ ᱞᱮᱱᱟ, ᱡᱟᱦᱟᱸ ᱫᱚ ᱱᱚᱰᱮᱢ ᱟᱫ ᱠᱮᱜᱼᱟ? ᱟᱢ ᱪᱮᱫ ᱫᱚᱢ ᱥᱤᱨᱡᱚᱱ ᱞᱮᱜᱼᱟ, ᱡᱟᱦᱟᱸ ᱫᱚ ᱵᱷᱟᱨᱟᱵᱷᱟᱴ ᱮᱱ ᱛᱟᱢᱟ? ᱵᱟᱝ ᱫᱚ ᱟᱢ ᱟᱹᱜᱩ ᱠᱟᱛᱮᱢ ᱦᱮᱡ ᱞᱮᱱᱟ, ᱵᱟᱝ ᱫᱚᱢ ᱤᱫᱤ ᱨᱩᱣᱟᱹᱲᱟ᱾ ᱡᱟᱦᱟᱸᱢ ᱧᱟᱢ ᱞᱮᱜᱼᱟ, ᱱᱚᱰᱮ ᱠᱷᱚᱱᱮᱢ ᱧᱟᱢ ᱞᱮᱜᱼᱟ᱾ ᱡᱟᱦᱟᱸᱢ ᱮᱢ ᱠᱮᱜᱼᱟ, ᱱᱚᱰᱮ ᱠᱷᱚᱱᱮᱢ ᱮᱢ ᱠᱮᱜᱼᱟ᱾ ᱡᱟᱦᱟᱸᱭᱮ ᱤᱫᱤ ᱠᱮᱜᱼᱟ, ᱱᱚᱰᱮᱱᱤᱡ ᱜᱮᱭ ᱤᱫᱤ ᱠᱮᱜᱼᱟ᱾ ᱟᱨ ᱡᱟᱦᱟᱸᱭᱮᱢ ᱮᱢᱟᱫᱮᱭᱟ, ᱱᱚᱰᱮᱱᱤᱡ ᱜᱮᱢ ᱮᱢᱟᱫᱮᱭᱟ᱾ ᱡᱟᱦᱟᱸᱭ ᱥᱟᱶ ᱟᱢ ᱱᱟᱯᱟᱭ ᱥᱟᱹᱜᱟᱹᱭ ᱵᱟᱢ ᱫᱚᱦᱚ ᱫᱟᱲᱮᱭᱟᱜ ᱠᱟᱱᱟ, ᱩᱱᱤ ᱥᱟᱶ ᱫᱚ ᱟᱢ ᱵᱟᱹᱭᱨᱤ ᱵᱮᱵᱷᱟᱨ ᱦᱚᱸ ᱟᱞᱚᱢ ᱥᱚᱫᱚᱨᱟ᱾ ᱡᱟᱦᱟᱸ ᱦᱩᱭᱮᱱᱟ, ᱱᱟᱯᱟᱭ ᱞᱟᱹᱜᱤᱫ ᱜᱮ ᱦᱩᱭᱮᱱᱟ᱾ ᱡᱟᱦᱟᱸ ᱦᱩᱭᱩᱜ ᱠᱟᱱᱟ, ᱚᱱᱟ ᱦᱚᱸ ᱱᱟᱯᱟᱭ ᱞᱟᱹᱜᱤᱫ ᱜᱮ ᱦᱩᱭᱩᱜ ᱠᱟᱱᱟ᱾ ᱟᱨ ᱡᱟᱦᱟᱸ ᱦᱩᱭᱩᱜᱼᱟ, ᱚᱱᱟ ᱦᱚᱸ ᱱᱟᱯᱟᱭ ᱞᱟᱹᱜᱤᱫ ᱜᱮ ᱦᱩᱭᱩᱜᱼᱟ᱾ ᱟᱢ ᱪᱟᱞᱟᱣᱮᱱ ᱱᱟᱝ ᱩᱭᱦᱟᱹᱨ ᱠᱟᱛᱮ ᱟᱞᱚᱢ ᱠᱟᱥᱛᱟᱵᱼᱟ, ᱫᱟᱨᱟᱭ ᱱᱟᱝ ᱩᱭᱦᱟᱹᱨ ᱠᱟᱛᱮ ᱦᱚᱸ ᱟᱞᱚᱢ ᱪᱤᱱᱛᱟᱹᱜᱼᱟ᱾ ᱱᱤᱛᱟᱜ ᱱᱟᱝ ᱞᱮᱠᱟᱛᱮ ᱥᱟᱱᱟᱢᱟᱜ ᱟᱯᱱᱟᱨ ᱤᱫᱤ ᱢᱮ᱾ ᱚᱱᱠᱟᱜᱮ ᱢᱤᱫ ᱫᱤᱱ ᱦᱤᱞᱳᱜ ᱫᱩᱞᱟᱹᱲ ᱨᱮᱱᱟᱜ ᱢᱮᱱᱮᱛ ᱦᱚᱸ ᱪᱟᱸᱫᱚ ᱵᱚᱸᱜᱟᱧ ᱠᱩᱞᱤ ᱠᱮᱫᱮᱭᱟ᱾ ᱤᱧᱟᱹᱜ ᱚᱱᱛᱚᱨ ᱟᱲᱟᱝ ᱨᱩᱯ ᱨᱮ ᱪᱟᱸᱫᱚ ᱵᱚᱸᱜᱟ ᱛᱮᱞᱟᱭ ᱮᱢᱟᱫᱤᱧᱟ, ᱡᱟᱦᱟᱸ ᱨᱮ ᱤᱧᱤᱧ ᱡᱚᱱᱚᱝ, ᱚᱸᱰᱮ ᱫᱚ ᱫᱩᱞᱟᱹᱲ ᱨᱮᱱᱟᱜ ᱴᱷᱟᱶ ᱜᱮ ᱩᱠᱩᱨᱤᱡ? ᱫᱩᱞᱟᱹᱲ ᱫᱚ ᱢᱤᱫᱴᱟᱝ ᱱᱚᱝᱠᱟᱱ ᱟᱹᱭᱠᱟᱹᱣ ᱠᱟᱱᱟ, ᱡᱟᱦᱟᱸ ᱫᱚ ᱢᱟᱹᱱᱢᱤ ᱛᱤᱥ ᱦᱚᱸ ᱵᱟᱭ ᱦᱟᱨᱟ ᱦᱚᱪᱚ ᱟᱭᱟ, ᱟᱨ ᱦᱤᱨᱠᱟᱹ ᱫᱚ ᱢᱤᱫᱴᱟᱝ ᱱᱚᱝᱠᱟᱱ ᱟᱹᱭᱠᱟᱹᱣ ᱠᱟᱱᱟ, ᱡᱟᱦᱟᱸ ᱫᱚ ᱢᱟᱹᱱᱢᱤ ᱛᱤᱥ ᱦᱚᱸ ᱵᱟᱭ ᱡᱤᱛᱠᱟᱹᱨ ᱦᱚᱪᱚ ᱟᱭᱟ᱾ ᱚᱱᱛᱚᱨ ᱟᱲᱟᱝ ᱨᱩᱯ ᱨᱮ ᱪᱟᱸᱫᱚ ᱵᱚᱸᱜᱟ ᱱᱚᱣᱟ ᱦᱚᱸᱭ ᱢᱮᱛᱟᱫᱤᱧᱟ, ᱡᱟᱦᱟᱸᱭ ᱦᱚᱲ ᱟᱢᱟᱜ ᱜᱚᱱᱚᱝ ᱵᱟᱭ ᱧᱮᱞ ᱧᱟᱢᱟ, ᱚᱱᱠᱟᱱ ᱦᱚᱲ ᱥᱟᱶ ᱛᱤᱸᱜᱩ ᱛᱟᱦᱮᱱ ᱠᱷᱚᱱ ᱫᱚ ᱵᱩᱜᱤᱭᱟ ᱟᱢ ᱮᱠᱞᱟ ᱛᱟᱦᱮᱱ ᱢᱮ᱾